ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱥᱚᱨᱠᱟᱨ ᱵᱟᱭ ᱠᱟᱹᱢᱤᱭᱮᱫ ᱛᱮ ᱟᱹᱛᱩ ᱨᱮᱱ ᱦᱚᱲ ᱜᱮ ᱠᱟᱹᱢᱤ ᱠᱚ ᱮᱦᱚᱵ ᱮᱱᱟ᱾ ᱪᱤᱨᱟᱝ ᱡᱮᱞᱟ ᱨᱮᱭᱟᱜ ᱡᱟᱹᱣᱞᱟᱹᱵᱟᱲᱤ ᱵᱟᱱᱫᱚᱜᱩᱲᱤ ᱟᱹᱛᱩ ᱨᱮ ᱧᱮᱞ ᱮᱱᱟ ᱱᱚᱣᱟ ᱪᱤᱛᱟᱹᱨ ᱫᱚ᱾ ᱵᱟᱰᱟᱭᱚᱜ ᱠᱟᱱ ᱞᱮᱠᱟᱨᱮ ᱚᱱᱟ ᱟᱹᱛᱩ ᱨᱮᱱ ᱦᱚᱲ ᱫᱚ ᱢᱤᱫᱴᱮᱡ ᱵᱟᱸᱫᱷ ᱢᱮᱱᱟᱜ ᱛᱟᱠᱚᱣᱟ, ᱚᱱᱮ ᱚᱠᱟ ᱫᱚ ᱚᱱᱟ ᱥᱮᱡ ᱛᱮ ᱪᱟᱥᱚᱜ ᱵᱟᱹᱭᱦᱟᱹᱲ ᱨᱮ ᱫᱟᱜ ᱠᱚ ᱧᱟᱢᱮᱫ᱾ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱜᱮ ᱡᱮ ᱱᱮᱥ ᱪᱟᱞᱟᱣᱮᱱ ᱥᱮᱨᱢᱟ ᱟᱹᱰᱤ ᱟᱸᱴᱮ ᱰᱩᱵᱟᱹ ᱠᱮᱫ ᱠᱷᱟᱹᱛᱤᱨ ᱚᱱᱟ ᱵᱟᱸᱫᱷ ᱫᱚ ᱵᱚᱜᱚᱡ ᱮᱱᱟ᱾ ᱮᱱᱠᱷᱟᱱ ᱜᱮ ᱚᱱᱟ ᱟᱹᱛᱩ ᱨᱮᱱ ᱦᱚᱲᱟᱜ ᱪᱟᱥᱟ ᱠᱟᱹᱢᱤ ᱨᱮ ᱮᱴᱠᱮᱴᱚᱬᱮ ᱦᱩᱭᱮᱱᱟ᱾ ᱛᱚᱵᱮ ᱥᱤᱫᱽᱞᱤ ᱥᱚᱢᱚᱥᱴᱤ ᱨᱮᱱ ᱮᱢᱮᱞᱮ ᱡᱚᱭᱚᱱᱛᱚ ᱵᱚᱥᱩᱢᱚᱛᱨᱤ ᱟᱭᱢᱟ ᱫᱷᱟᱣ ᱟᱹᱛᱩ ᱨᱮᱱ ᱦᱚᱲ ᱧᱟᱯᱟᱢ ᱠᱟᱛᱮ ᱟᱹᱛᱩ ᱨᱮᱭᱟᱜ ᱫᱚᱥᱟ ᱠᱚ ᱞᱟᱹᱭ ᱟᱫᱮᱭᱟ᱾ ᱛᱷᱚᱲᱟ ᱫᱤᱱ ᱛᱟᱭᱚᱢ ᱠᱷᱟᱱ ᱜᱮ ᱤᱧᱡᱤᱱᱤᱭᱟᱨ ᱦᱮᱡ ᱠᱟᱛᱮ ᱥᱟᱱᱟᱢ ᱞᱮᱠᱟᱱᱟᱜ ᱠᱟᱹᱢᱤ ᱯᱩᱨᱟᱹᱣ ᱠᱟᱛᱮ ᱦᱩᱭᱩᱜᱼᱟ ᱢᱮᱱᱛᱮ ᱞᱟᱹᱭ ᱠᱮᱫᱟ ᱟᱹᱛᱩ ᱨᱮᱱ ᱦᱚᱲ ᱴᱷᱮᱱ᱾ ᱠᱷᱟᱱ ᱜᱮ ᱟᱹᱛᱩ ᱨᱮᱱ ᱠᱚᱫᱚ ᱟᱹᱰᱤ ᱟᱸᱴ ᱠᱚ ᱨᱟᱹᱥᱠᱟᱹᱭᱮᱱᱟ᱾ ᱫᱤᱱ ᱯᱟᱨᱚᱢᱚᱜ ᱠᱟᱱ ᱨᱮᱦᱚᱸ ᱠᱟᱹᱢᱤ ᱨᱮᱭᱟᱜ ᱱᱤᱥᱟᱱᱟ ᱜᱮ ᱵᱟᱝ ᱧᱮᱞᱚᱜ ᱠᱟᱱ ᱠᱷᱟᱹᱛᱤᱨ ᱟᱨᱦᱚᱸ ᱫᱚᱦᱲᱟ ᱛᱮ ᱮᱢᱮᱞᱮ ᱠᱚ ᱧᱟᱯᱟᱢ ᱠᱮᱫᱮᱭᱟ᱾ ᱩᱱ ᱨᱮᱫᱚᱭ ᱢᱮᱛᱟ ᱠᱚ ᱠᱟᱱᱟ, ᱪᱮᱫ ᱞᱮᱠᱟ ᱟᱯᱮᱭᱟᱜ ᱵᱟᱸᱫᱷ ᱨᱮ ᱫᱟᱜ ᱪᱮᱫ ᱞᱮᱠᱟ ᱟᱸᱡᱮᱫ ᱨᱚᱦᱚᱲ ᱟᱠᱟᱱᱟ, ᱚᱱᱠᱟ ᱜᱮ ᱤᱧ ᱴᱷᱮᱱ ᱦᱚᱸ ᱯᱚᱭᱥᱟ ᱨᱚᱦᱚᱲ ᱪᱟᱵᱟ ᱟᱠᱟᱱᱟ᱾ ᱠᱷᱟᱱ ᱜᱮ ᱟᱹᱛᱩ ᱨᱮᱱ ᱠᱚᱫᱚ ᱟᱥᱠᱮᱛ ᱢᱚᱱᱟᱱ ᱛᱮ ᱚᱲᱟᱜ ᱠᱚ ᱨᱩᱣᱟᱹᱲ ᱮᱱ ᱛᱮ ᱟᱹᱛᱩ ᱨᱮᱱ ᱜᱟᱯᱟᱞᱢᱟᱨᱟᱣ ᱠᱟᱛᱮ ᱨᱟᱭᱚᱛ ᱠᱚᱜᱮ ᱟᱠᱚᱣᱟᱜ ᱵᱟᱸᱫᱷ ᱫᱚᱠᱚ ᱟᱹᱨᱤ ᱟᱹᱰᱩ ᱨᱮᱭᱟᱜ ᱠᱚ ᱜᱚᱴᱟ ᱩᱨᱤᱡ ᱠᱮᱫᱟ᱾ ᱦᱤᱡᱩᱜ ᱠᱟᱱ ᱫᱤᱱ ᱨᱮ ᱚᱠᱚᱭ ᱚᱱᱟ ᱟᱹᱛᱩ ᱨᱮᱭᱟᱜ ᱮ ᱠᱟᱹᱢᱤᱭᱟ, ᱩᱱᱤ ᱜᱮ ᱵᱷᱳᱴ ᱠᱚ ᱮᱢᱟᱭᱟ ᱢᱮᱱᱛᱮ ᱠᱚ ᱞᱟᱹᱭ ᱥᱚᱫᱚᱨ ᱠᱟᱫᱟ᱾ ᱵᱤᱭᱩᱨᱳ ᱨᱤᱯᱳᱨᱴ, ᱥᱟᱱᱛᱟᱞᱤ ᱱᱤᱭᱩᱡᱽ᱾ ᱛᱮᱦᱮᱧ ᱯᱚᱪᱷᱤᱢ ᱡᱟᱣᱞᱟᱹᱵᱟᱲᱤ ᱵᱟᱸᱫᱚᱜᱩᱲᱤ ᱨᱮᱭᱟᱜ ᱵᱟᱸᱫᱷ ᱠᱟᱹᱢᱤ ᱨᱮ ᱛᱮᱦᱮᱧᱤᱧ ᱞᱟᱹᱭ ᱥᱚᱫᱚᱨᱮᱫ ᱠᱟᱱᱟ᱾ ᱱᱚᱣᱟ ᱥᱤᱨᱟᱹᱢ ᱵᱟᱸᱫᱷ ᱨᱮᱫᱚ ᱟᱹᱰᱤ ᱟᱭᱢᱟ ᱵᱚᱪᱷᱚᱨ ᱠᱷᱚᱱ ᱱᱤᱛᱚᱜ ᱥᱚᱨᱠᱟᱨ ᱚᱠᱚᱭ ᱠᱟᱱᱮ ᱟᱨ ᱚᱱᱟ ᱞᱟᱦᱟ ᱞᱟᱦᱟᱛᱮᱱ ᱠᱚᱠᱚ ᱛᱟᱦᱮᱸ ᱠᱟᱱ ᱡᱚᱛᱚ ᱥᱚᱨᱠᱟᱨ ᱴᱷᱮᱱ ᱵᱚᱱ ᱠᱟᱜᱚᱡᱽ ᱯᱚᱛᱨᱚ ᱠᱚᱵᱚᱱ ᱥᱟᱵᱢᱤᱴ ᱥᱮᱵᱚᱱ ᱟᱵᱮᱫᱚᱱ ᱵᱟᱲᱟ ᱞᱮᱫᱟ, ᱫᱚᱨᱠᱷᱟᱥᱛᱚ ᱞᱮᱫᱟ᱾ ᱟᱵᱚᱣᱟᱜ ᱵᱟᱸᱫᱷ ᱫᱚ ᱥᱚᱨᱠᱟᱨ ᱠᱚ ᱡᱩᱛ ᱞᱟᱹᱜᱤᱫ ᱛᱮ, ᱢᱮᱱᱠᱷᱟᱱ ᱛᱮᱦᱮᱧ ᱫᱷᱟᱹᱵᱤᱡ ᱛᱮ ᱡᱚᱛᱚ ᱥᱚᱨᱠᱟᱨ ᱜᱮᱠᱚ ᱯᱷᱟᱸᱠ ᱠᱮᱫ ᱵᱚᱱᱟ᱾ ᱟᱨ ᱮᱠᱷᱚᱱ ᱫᱚ ᱵᱟᱞᱮ ᱵᱟᱸᱫᱷᱟᱞ ᱠᱚᱦᱚᱸ ᱞᱮ ᱠᱟᱡᱟᱠ ᱫᱟᱲᱮᱭᱟᱜ ᱠᱟᱱ ᱠᱷᱟᱹᱛᱤᱨ ᱛᱮ ᱪᱟᱥᱵᱟᱥ ᱠᱚ ᱢᱚᱡᱽ ᱵᱟᱞᱮ, ᱯᱷᱚᱥᱚᱞ ᱵᱟᱞᱮ ᱦᱩᱭ ᱦᱚᱪᱚ ᱫᱟᱲᱮᱭᱟᱜ ᱠᱟᱱᱟ᱾ ᱚᱱᱠᱟ ᱞᱮᱠᱟᱛᱮ ᱟᱞᱮᱭᱟᱜ ᱜᱷᱟᱨᱚᱸᱡᱽ ᱠᱚᱫᱚ ᱟᱨ ᱛᱮᱫ ᱜᱮ ᱫᱩᱨᱵᱚᱞ ᱥᱮ ᱞᱮᱵᱲᱮᱡ᱾ ᱚᱱᱟ ᱠᱷᱟᱹᱛᱤᱨ ᱛᱮ ᱱᱮᱥ ᱫᱚ ᱟᱹᱰᱤ ᱟᱸᱴ ᱥᱚᱨᱠᱟᱨ ᱥᱚᱸᱜᱮ ᱡᱳᱜᱟᱡᱳᱜᱽ ᱠᱟᱛᱮ ᱡᱮᱢᱚᱱ ᱜᱚᱲᱚ ᱠᱚ ᱮᱢᱟ ᱞᱮᱭᱟ ᱢᱮᱱᱛᱮ ᱟᱞᱮ ᱞᱮ ᱫᱟᱹᱵᱤ ᱵᱟᱲᱟᱭᱮᱫᱟ, ᱢᱮᱱᱠᱷᱟᱱ ᱛᱮᱦᱮᱧ ᱫᱷᱟᱹᱵᱤᱡ ᱛᱮᱦᱚᱸ ᱥᱚᱨᱠᱟᱨ ᱵᱟᱭ ᱮᱢᱟᱞᱮ ᱠᱟᱱᱟ᱾ ᱚᱱᱟ ᱤᱭᱟᱹᱛᱮ ᱛᱮᱦᱮᱧ ᱫᱚ ᱨᱟᱡᱽᱡᱚ ᱩᱰᱩᱠ ᱠᱟᱛᱮ ᱱᱚᱣᱟ ᱵᱟᱸᱫᱷ ᱠᱚᱞᱮ ᱡᱩᱛ ᱫᱟ, ᱡᱮ ᱠᱳᱱᱳ ᱯᱨᱚᱠᱟᱨ ᱛᱮᱞᱮ ᱟᱲᱮ ᱠᱮᱫᱟ ᱥᱮᱞᱮ ᱟᱲᱮ ᱠᱟᱱᱟ᱾ ᱟᱨ ᱥᱟᱨᱮᱡᱟᱜ ᱫᱤᱱ ᱨᱮ ᱞᱟᱹᱜᱤᱫ ᱛᱮ ᱡᱮᱢᱚᱱ ᱱᱚᱣᱟ ᱠᱟᱹᱢᱤ ᱠᱚᱨᱮ ᱡᱮᱢᱚᱱ ᱚᱠᱚᱭ ᱥᱚᱨᱠᱟᱨ ᱠᱚ ᱡᱩᱛ ᱠᱟᱛᱮ ᱞᱮᱭᱟ, ᱩᱱᱤ ᱥᱚᱨᱠᱟᱨ ᱜᱮ ᱟᱞᱮᱨᱮᱱ ᱥᱚᱨᱠᱟᱨᱮ ᱦᱩᱭᱩᱜᱼᱟ᱾ ᱟᱨ ᱟᱞᱮ ᱴᱷᱮᱡ ᱫᱚ ᱟᱹᱰᱤ ᱩᱛᱟᱹᱨ ᱵᱷᱳᱴ ᱨᱮᱭᱟᱜ ᱵᱷᱳᱴᱟᱨ ᱛᱟᱹᱞᱤᱠᱟ ᱠᱚᱦᱚᱸ ᱢᱮᱱᱟᱜᱼᱟ᱾ ᱠᱚᱢ ᱥᱮ ᱠᱚᱢ 1000 ᱜᱚᱴᱮᱱ ᱠᱷᱚᱱ ᱵᱟᱝ ᱠᱚᱢᱚᱜᱼᱟ᱾ ᱚᱱᱟ ᱠᱚ ᱵᱷᱳᱴ ᱠᱚᱦᱚᱸ ᱚᱠᱚᱭ ᱥᱚᱨᱠᱟᱨ ᱟᱞᱮ ᱜᱚᱲᱚ ᱟᱞᱮᱭᱟ, ᱟᱞᱮᱭᱟᱜ ᱠᱟᱹᱢᱤ ᱠᱚᱨᱮ ᱡᱩᱛ ᱠᱟᱛᱟᱞᱮ, ᱩᱱᱤ ᱥᱚᱨᱠᱟᱨ ᱜᱮ ᱟᱞᱮ ᱵᱷᱳᱴ ᱞᱮ ᱮᱢᱟᱭᱟ᱾ ᱤᱧ ᱫᱚ ᱯᱚᱪᱷᱤᱢ ᱡᱷᱚᱞᱟᱵᱟᱲᱤ ᱵᱟᱸᱫᱷᱚᱜᱩᱲᱤ ᱵᱨᱤᱜᱮᱰ, ᱚᱸᱰᱮ ᱚᱱᱟ ᱵᱟᱸᱫᱷ ᱠᱚᱢᱤᱴᱤ ᱨᱮᱱ ᱢᱤᱫᱴᱮᱱ ᱢᱮᱢᱵᱟᱨ ᱠᱟᱹᱱᱟᱹᱧ᱾ ᱛᱚ, ᱱᱚᱣᱟ ᱵᱟᱸᱫᱷ ᱠᱚ ᱵᱤᱥᱚᱭ ᱛᱮ ᱟᱞᱮ ᱟᱭᱢᱟ ᱡᱟᱭᱜᱟ ᱞᱮ ᱫᱟᱬᱟ ᱠᱮᱫᱟ᱾ ᱢᱤᱢᱤᱫ ᱱᱩᱠᱩ ᱥᱚᱨᱠᱟᱨ ᱦᱚᱲ ᱴᱷᱮᱱ, ᱢᱮᱱᱠᱷᱟᱱ ᱛᱮᱦᱮᱧ ᱫᱷᱟᱹᱨᱤᱡ ᱥᱩᱵᱤᱫᱷᱟ ᱵᱟᱠᱚ ᱮᱢ ᱫᱟᱲᱮᱭᱟᱜ ᱞᱮᱭᱟ᱾ ᱟᱫᱚ ᱚᱱᱟ ᱤᱭᱟᱹᱛᱮ ᱟᱞᱮ ᱛᱮᱦᱮᱧ ᱟᱞᱮ ᱜᱮ ᱠᱚᱢᱤᱴᱤ ᱜᱚᱴᱷᱚᱱ ᱠᱟᱛᱮᱫ ᱟᱨ ᱟᱞᱮ ᱞᱮ ᱠᱟᱹᱢᱤ ᱞᱮ ᱥᱴᱟᱨᱴ ᱮᱫᱟ᱾ ᱟᱨ ᱱᱚᱣᱟ ᱠᱟᱹᱢᱤ ᱫᱚᱞᱮ ᱮᱦᱚᱵ ᱟᱠᱟᱫᱟ, ᱛᱮᱦᱮᱧ ᱫᱷᱟᱹᱨᱤᱡ ᱵᱟᱝ ᱠᱚᱢᱯᱞᱤᱴ ᱠᱟᱱ ᱛᱟᱞᱮᱭᱟ᱾ ᱡᱩᱫᱤ ᱡᱟᱦᱟᱸᱭ ᱜᱮ ᱮᱴᱟᱜ ᱥᱚᱨᱠᱟᱨ ᱱᱩᱠᱩ UPL ᱵᱟᱫ ᱠᱟᱛᱮᱫ ᱡᱩᱫᱤ ᱮᱴᱟᱜ ᱥᱚᱨᱠᱟᱨ ᱱᱚᱝᱠᱟ ᱟᱞᱮ ᱪᱮᱛᱟᱱ ᱛᱮᱠᱚ ᱩᱰᱩᱠ ᱦᱤᱡᱩᱜᱼᱟ ᱟᱞᱮ ᱜᱚᱲᱚ ᱟᱞᱮ ᱞᱟᱹᱜᱤᱫ ᱛᱮ, ᱱᱚᱣᱟ ᱠᱚ ᱥᱚᱢᱚᱥᱥᱟ ᱥᱚᱢᱟᱫᱷᱟᱱ ᱞᱟᱹᱜᱤᱫ ᱛᱮ, ᱛᱚᱵᱮ ᱟᱞᱮᱭᱟᱜ ᱵᱷᱳᱴ ᱠᱚᱫᱚ ᱠᱚᱢ ᱥᱮ ᱠᱚᱢ ᱩᱱᱠᱩᱣᱟᱜ ᱦᱟᱛ ᱨᱮᱜᱮ ᱪᱟᱞᱟᱜᱼᱟ᱾ ᱟᱨ ᱟᱨ ᱟᱞᱮᱭᱟᱜ ᱱᱚᱰᱮᱱᱟᱜ ᱯᱚᱯᱩᱞᱮᱥᱚᱱ ᱦᱚᱲ ᱫᱚ ᱢᱮᱱᱟᱜ ᱛᱟᱞᱮᱭᱟ ᱠᱚᱢ ᱥᱮ ᱠᱚᱢ 1000 ᱠᱷᱚᱱ ᱪᱮᱛᱟᱱᱚᱜ ᱠᱟᱱ ᱛᱟᱞᱮᱭᱟ᱾ ᱟᱫᱚ ᱚᱱᱟ ᱤᱭᱟᱹᱛᱮ ᱟᱞᱮ ᱞᱮ ᱟᱲᱟᱜ ᱮᱫᱟ, ᱡᱩᱫᱤ ᱡᱟᱦᱟᱸᱭ ᱥᱚᱨᱠᱟᱨᱮ ᱩᱰᱩᱠ ᱦᱤᱡᱩᱜᱼᱟ ᱱᱚᱣᱟ ᱠᱚ ᱥᱚᱢᱚᱥᱥᱟ ᱥᱚᱢᱟᱫᱷᱟᱱ ᱞᱟᱹᱜᱤᱫ ᱛᱮ, ᱟᱞᱮ ᱩᱱᱠᱩ ᱮᱢᱟ ᱠᱚ ᱟᱞᱮ ᱞᱮ ᱠᱷᱟᱲᱟ ᱜᱮᱭᱟ ᱜᱚᱴᱟ ᱨᱟᱡᱽᱡᱚ᱾